ᱦᱮᱥ, ᱱᱩᱭ ᱦᱚᱲ ᱫᱚᱭ ᱚᱠᱟᱭᱮᱱᱟ ᱢᱟᱥᱮ? ᱥᱮᱛᱟᱜ ᱨᱮ ᱪᱟᱞᱟᱣ ᱟᱠᱟᱱᱟ᱾ ᱱᱩᱠᱩ ᱰᱟᱹᱝᱨᱤ ᱦᱚᱸ ᱤᱧ ᱜᱤᱧ ᱟᱲᱟᱜ ᱠᱮᱫ ᱠᱚᱣᱟ, ᱟᱨᱦᱚᱸ ᱩᱱᱤ ᱟᱨᱟᱜ ᱢᱮᱨᱚᱢ ᱢᱤᱫᱴᱤᱡ ᱮ ᱟᱫ ᱟᱠᱟᱱᱟ, ᱩᱱᱤᱧ ᱯᱟᱱᱛᱮᱭᱟ ᱥᱮ ᱱᱩᱭ ᱦᱚᱲᱤᱧ ᱯᱟᱱᱛᱮᱭᱟ, ᱚᱱᱟ ᱫᱚ ᱤᱧ ᱜᱤᱧ ᱵᱟᱲᱟᱭᱟ᱾ ᱥᱮᱛᱟᱜ ᱨᱮ ᱪᱟᱞᱟᱣ ᱟᱠᱟᱱᱟ, ᱟᱡᱟᱜ ᱫᱮᱠᱷᱟ ᱥᱟᱠᱷᱭᱟᱛ ᱜᱮ ᱵᱟᱹᱱᱩᱜ ᱛᱟᱭᱟ᱾ ᱱᱚᱰᱮ ᱰᱟᱹᱝᱨᱤ ᱠᱚᱫᱚᱭ ᱟᱹᱜᱩ ᱠᱚᱣᱟ ᱥᱮ ᱵᱟᱝᱟ? ᱟᱨᱦᱚᱸ ᱱᱤᱛ ᱦᱚᱸ ᱤᱧ ᱜᱮ ᱟᱹᱜᱩ ᱦᱩᱭᱟᱹᱧᱟ, ᱟᱡ ᱡᱩᱫᱤ ᱵᱟᱹᱧ ᱧᱟᱢᱮ ᱠᱷᱟᱱ᱾ ᱡᱟᱦᱟᱱᱟᱜ ᱜᱮ ᱪᱤᱠᱟᱹ ᱦᱩᱭᱟᱹᱧᱟ, ᱦᱟᱯᱮ ᱚᱱᱟ ᱵᱟᱹᱫᱽ ᱥᱮᱱᱤᱧ ᱪᱟᱞᱟᱣ ᱞᱮᱱ ᱜᱮ, ᱚᱱᱛᱮ ᱨᱤᱧ ᱧᱮᱞᱮᱭᱟ, ᱡᱩᱫᱤ ᱚᱱᱛᱮ ᱨᱮ ᱛᱟᱦᱮᱸ ᱠᱚᱜ ᱠᱷᱟᱱᱤᱧ ᱦᱚᱦᱚ ᱟᱹᱜᱩᱭᱮᱭᱟ᱾ ᱦᱟᱯᱮᱧ ᱪᱟᱞᱟᱣ ᱞᱮᱱ ᱜᱮ, ᱵᱮᱲᱟ ᱠᱚᱦᱚᱸ ᱦᱟᱹᱥᱩᱨ ᱪᱟᱵᱟᱭᱮᱱᱟ᱾ ᱮ ᱜᱚ, ᱮ ᱜᱚ᱾ ᱮ ᱜᱚ, ᱪᱮᱫ ᱮᱢ ᱪᱤᱠᱟᱹᱭᱮᱫᱼᱟ? ᱦᱮᱸ? ᱪᱮᱫ ᱮᱢ ᱪᱤᱠᱟᱹᱭᱮᱫᱼᱟ? ᱪᱮᱫ ᱤᱧ ᱪᱤᱠᱟᱹᱭᱮᱫᱼᱟ? ᱦᱮᱸ? ᱦᱮᱸ? ᱱᱚᱣᱟ ᱵᱤᱸᱰᱟᱹ ᱫᱚ ᱚᱠᱚᱭ ᱛᱚᱞ ᱠᱮᱜᱼᱟ? ᱵᱤᱸᱰᱟᱹ? ᱦᱮᱸ? ᱵᱤᱸᱰᱟᱹ ᱫᱚ ᱤᱧ ᱜᱤᱧ ᱛᱚᱞ ᱠᱟᱜᱼᱟ᱾ ᱟᱢᱮᱢ ᱛᱚᱞ ᱠᱟᱜᱼᱟ? ᱮᱱᱟᱝ ᱤᱧ ᱫᱚ ᱮᱱᱟᱝ ᱥᱮᱛᱟᱜ ᱨᱤᱧ ᱦᱮᱡ ᱟᱠᱟᱱ ᱫᱚ᱾ ᱚ, ᱚᱱᱟᱛᱮ ᱵᱟᱹᱧ ᱧᱟᱢᱮᱫ ᱢᱮᱭᱟ, ᱯᱟᱱᱛᱮ ᱵᱟᱲᱟᱭᱮᱫ ᱢᱮᱭᱟ ᱜᱚᱴᱟ ᱴᱚᱞᱟ ᱴᱚᱞᱟ᱾ ᱤᱧ ᱫᱚ ᱵᱤᱱ ᱞᱟᱹᱭ ᱠᱟᱛᱮ ᱤᱧ ᱦᱮᱡ ᱟᱠᱟᱱ ᱫᱚ, ᱵᱤᱸᱰᱟᱹᱧ ᱛᱚᱞᱮᱜᱼᱟ᱾ ᱮ ᱜᱚ, ᱱᱚᱣᱟ ᱫᱚ ᱨᱚᱦᱚᱲ ᱟᱠᱟᱱᱟ᱾ ᱦᱮᱸ? ᱨᱚᱦᱚᱲ? ᱦᱚᱞᱟ ᱥᱮ ᱢᱟᱦᱫᱮᱨ ᱜᱮᱵᱚ ᱤᱨ ᱠᱮᱫ ᱫᱚ᱾ ᱦᱚᱞᱟ, ᱦᱚᱞᱟ, ᱦᱚᱞᱟ ᱵᱚᱱ ᱤᱨ ᱠᱮᱫ᱾ ᱦᱳᱭ, ᱟᱫᱚ ᱨᱚᱦᱚᱲ ᱟᱠᱟᱱᱟ ᱚᱱᱟ ᱫᱚ᱾ ᱟᱫᱚ ᱨᱚᱦᱚᱲᱮᱱ ᱵᱟᱝ ᱨᱚᱦᱚᱲᱮᱱ, ᱟᱫᱚ ᱪᱮᱫ ᱮᱢ ᱪᱤᱠᱟᱹᱭᱟ? ᱛᱚᱞ ᱢᱟ ᱦᱩᱭᱩᱜ ᱜᱮ, ᱨᱟᱠᱟᱵ ᱢᱟ ᱦᱩᱭᱩᱜ ᱜᱮᱭᱟ ᱥᱮ᱾ ᱚᱱᱟ ᱫᱚ ᱟᱫᱚ ᱠᱟᱹᱴᱤᱡ ᱥᱤᱛᱩᱝ ᱮ ᱧᱟᱢ ᱞᱮᱠᱷᱟᱱ ᱨᱚᱦᱚᱲ ᱧᱚᱜᱚᱜᱼᱟ ᱵᱤᱸᱰᱟᱹ, ᱤᱱᱟᱹ ᱯᱚᱨᱮ ᱵᱚ ᱨᱟᱠᱟᱵᱟ᱾ ᱟᱢ ᱵᱟᱢ ᱵᱩᱡᱷᱟᱹᱣᱮᱫᱼᱟ, ᱟᱵᱚ ᱫᱚ ᱯᱩᱨᱟᱹ ᱢᱩᱪᱟᱹᱫ ᱨᱮᱵᱚᱱ ᱤᱨ ᱠᱮᱜᱼᱟ, ᱦᱮᱸ? ᱦᱳᱭ᱾ ᱢᱩᱪᱟᱹᱫ ᱨᱮ ᱤᱨ ᱠᱷᱟᱱ ᱫᱚ ᱢᱤᱫᱴᱮᱡ ᱵᱚᱛᱚᱨ ᱢᱮᱱᱟᱜᱼᱟ᱾ ᱵᱚᱛᱚᱨ? ᱪᱮᱫ ᱵᱚᱛᱚᱨ? ᱦᱟᱹᱱᱠᱩ, ᱦᱟᱹᱱᱠᱩ ᱴᱷᱮᱡ ᱵᱚᱛᱚᱨ ᱵᱟᱢ ᱵᱩᱡᱷᱟᱹᱣᱟ? ᱦᱟᱹᱱᱠᱩ? ᱦᱳᱭ᱾ ᱚᱠᱚᱭ ᱦᱟᱹᱱᱠᱩ? ᱩᱱᱠᱩ ᱵᱤᱨ ᱨᱮᱱ᱾ ᱚ ᱦᱚᱸ, ᱛᱩᱭᱩ ᱦᱟᱰᱜᱟᱨ ᱠᱟᱛᱷᱟᱢ ᱞᱟᱹᱭᱮᱜᱼᱟ᱾ ᱛᱩᱭᱩ ᱦᱟᱰᱜᱟᱨ ᱫᱚ ᱵᱟᱝᱟ, ᱩᱱᱠᱩ ᱵᱤᱨ ᱨᱮᱠᱚ ᱟᱹᱪᱩᱨ ᱵᱟᱲᱟᱜ ᱫᱚ᱾ ᱟᱹᱪᱩᱨ ᱵᱟᱲᱟᱜ ᱟᱠᱚ᱾ ᱦᱳᱭ᱾ ᱵᱤᱧ ᱠᱚᱠᱚ ᱯᱮᱴᱮᱨ ᱵᱟᱲᱟᱜᱼᱟ ᱫᱟᱨᱮ ᱠᱚᱨᱮ᱾ ᱵᱤᱧ ᱫᱚ ᱵᱟᱝᱟ, ᱦᱟᱹᱱᱠᱩ, ᱦᱟᱹᱱᱠᱩ᱾ ᱵᱚᱛᱚᱨ ᱜᱮ᱾ ᱵᱚᱛᱚᱨ ᱜᱮ ᱦᱟᱹᱱᱠᱩ? ᱦᱳᱭ᱾ ᱪᱤᱞᱤᱭᱟᱜ ᱠᱟᱛᱷᱟᱢ ᱞᱟᱹᱭᱮᱜᱼᱟ? ᱚ ᱦᱚ, ᱯᱷᱚᱨᱮᱥᱴᱟᱨ ᱠᱟᱛᱷᱟᱢ ᱞᱟᱹᱭᱮᱜᱼᱟ᱾ ᱯᱷᱚᱨᱮᱥᱴᱟᱨ ᱫᱚ ᱵᱟᱝᱟ᱾ ᱟᱫᱚ? ᱯᱷᱚᱨᱮᱥᱴᱟᱨ ᱫᱚ ᱵᱟᱝᱟ᱾ ᱟᱫᱚ ᱪᱤᱞᱤ? ᱩᱱᱠᱩ ᱪᱮᱫ ᱠᱚᱧ ᱞᱟᱹᱭᱟ, ᱯᱚᱱᱭᱟᱜ ᱛᱟᱠᱚ ᱫᱚ ᱠᱟᱴᱟ᱾ ᱯᱩᱱᱭᱟᱜ ᱛᱟᱠᱚ? ᱦᱳᱭ᱾ ᱛᱤ ᱵᱟᱨᱭᱟ, ᱠᱟᱴᱟ ᱵᱟᱨᱭᱟ? ᱛᱤ ᱠᱚᱫᱚ ᱵᱟᱹᱱᱩᱜ ᱛᱟᱠᱚᱣᱟ, ᱠᱟᱴᱟ ᱯᱩᱱᱭᱟᱹᱜᱼᱟ᱾ ᱟᱢ ᱫᱚ ᱪᱤᱞᱤᱭᱟᱜ ᱠᱟᱛᱷᱟᱢ ᱞᱟᱹᱭᱮᱜᱼᱟ, ᱦᱮᱸ? ᱵᱟᱝᱟ, ᱵᱟᱹᱧ ᱜᱟᱱᱮᱜᱼᱟ ᱩᱱᱠᱩ᱾ ᱪᱤᱞᱤᱭᱟᱜ ᱠᱟᱛᱷᱟᱢ ᱞᱟᱹᱭᱮᱜᱼᱟ? ᱞᱟᱹᱭ ᱢᱮ, ᱞᱟᱹᱭ ᱢᱮ᱾ ᱪᱮᱫ ᱞᱮᱠᱟ ᱞᱟᱹᱭᱟᱹᱧ ᱡᱩᱫᱤ ᱧᱩᱛᱩᱢ, ᱩᱱᱠᱩ ᱠᱚ ᱥᱮᱴᱮᱨᱚᱜᱼᱟ, ᱵᱩᱡᱷᱟᱹᱣ, ᱚᱱᱟ ᱠᱷᱟᱹᱛᱤᱨ ᱧᱩᱛᱩᱢ ᱵᱟᱹᱧ ᱞᱟᱹᱭ᱾ ᱥᱮᱴᱮᱨᱚᱜᱼᱟ ᱠᱚ? ᱦᱳᱭ᱾ ᱚᱠᱟ ᱞᱮᱠᱟᱱᱟᱜ? ᱩᱱᱠᱩᱣᱟᱜ ᱧᱩᱛᱩᱢ ᱠᱚᱣᱟᱢ ᱡᱩᱫᱤ, ᱩᱱᱠᱩ ᱠᱚ ᱦᱤᱡᱩᱜᱼᱟ, ᱵᱩᱡᱷᱟᱹᱣ᱾ ᱚᱱᱟᱛᱮ ᱵᱟᱹᱧ ᱧᱩᱛᱩᱢᱟ᱾ ᱩᱱᱠᱩ ᱢᱟᱨᱟᱝ, ᱡᱷᱚᱛᱚ ᱠᱷᱚᱱ ᱢᱟᱨᱟᱝ ᱠᱚ ᱵᱤᱨ ᱨᱮᱱ᱾ ᱵᱤᱨ ᱨᱮᱱ ᱡᱷᱚᱛᱚ ᱠᱷᱚᱱ ᱢᱟᱨᱟᱝ ᱠᱚ? ᱦᱮᱸ᱾ ᱯᱚᱱᱭᱟᱜ ᱛᱟᱠᱚᱣᱟ ᱠᱟᱴᱟ, ᱱᱚᱝᱠᱟ ᱠᱚ ᱛᱟᱲᱟᱢ ᱫᱚ, ᱱᱚᱜᱼᱚ ᱱᱚᱝᱠᱟ᱾ ᱚ ᱦᱚ, ᱵᱷᱟᱹᱞᱩ, ᱵᱷᱟᱹᱞᱩ᱾ ᱵᱷᱟᱹᱞᱩ ᱱᱟ, ᱵᱷᱟᱹᱞᱩᱭᱮᱜᱼᱟᱭ ᱱᱟᱭ, ᱴᱷᱟᱹᱞᱩᱭᱮᱜᱼᱟᱭ᱾ ᱵᱷᱟᱹᱞᱩ᱾ ᱟᱫᱚ ᱪᱤᱞᱤ? ᱚᱱᱮ ᱱᱚᱝᱠᱟ ᱦᱮᱱᱟᱜ ᱛᱟᱠᱚ ᱫᱚ, ᱚᱱᱮ ᱱᱚᱜᱼᱚᱭ ᱱᱚᱝᱠᱟ, ᱱᱚᱜᱼᱚᱭ ᱱᱚᱝᱠᱟ ᱥᱩᱸᱰ ᱦᱮᱱᱟᱜ ᱛᱟᱠᱚ ᱫᱚ, ᱥᱩᱸᱰ᱾ ᱚ, ᱥᱩᱸᱰ, ᱦᱟᱹᱛᱤᱭᱟᱜ ᱠᱟᱛᱷᱟᱢ ᱞᱟᱹᱭᱟ? ᱦᱳᱭ, ᱦᱳᱭ, ᱩᱱᱠᱩ᱾ ᱟᱫᱚ ᱚᱱᱟ ᱠᱟᱛᱷᱟ ᱵᱟᱢ ᱞᱟᱹᱭᱮᱜᱼᱟ? ᱩᱱᱠᱩᱧ ᱞᱟᱹᱭ ᱠᱷᱟᱱ ᱫᱚ ᱱᱚᱰᱮ ᱠᱚ ᱥᱮᱴᱮᱨᱚᱜ ᱫᱚ ᱵᱟᱹᱫᱽ ᱛᱮ᱾ ᱦᱟᱹᱛᱤᱢ ᱞᱟᱹᱭ ᱞᱮᱠᱷᱟᱱ ᱱᱚᱰᱮ ᱠᱚ ᱥᱮᱴᱮᱨᱚᱜᱼᱟ᱾ ᱦᱳᱭ᱾ ᱮᱜᱳ, ᱟᱢ ᱫᱚ ᱴᱷᱟᱹᱠᱩᱨ, ᱩᱱᱠᱩ ᱫᱚ ᱴᱷᱟᱹᱠᱩᱨ ᱠᱚ ᱢᱮᱛᱟ ᱠᱚᱣᱟ᱾ ᱴᱷᱟᱹᱠᱩᱨ ᱠᱟᱱᱟ ᱠᱚ, ᱤᱧ ᱡᱚᱦᱟᱨ ᱟᱠᱚ ᱠᱟᱱᱟ᱾ ᱦᱳᱭ᱾ ᱩᱱᱠᱩ ᱫᱚ ᱪᱮᱫ ᱵᱟᱲᱟᱭ ᱛᱮ ᱠᱚ ᱦᱤᱡᱩᱜ ᱠᱟᱱᱟ ᱟᱢᱟᱜ ᱵᱟᱹᱫᱽ ᱩᱛᱟᱹᱨ ᱜᱮ, ᱥᱮ ᱪᱮᱫ? ᱵᱟᱝᱟ, ᱮᱱᱛᱮ ᱨᱮᱦᱚᱸ ᱟᱵᱚ ᱢᱩᱪᱟᱹᱫ ᱨᱮᱵᱚᱱ ᱧᱮᱞ ᱠᱟᱜᱼᱟ᱾ ᱦᱮᱸ, ᱡᱩᱫᱤ ᱠᱚ ᱦᱮᱡ ᱮᱱᱟ, ᱡᱷᱚᱛᱚ ᱦᱩᱲᱩ ᱠᱚ ᱡᱚᱢ ᱪᱟᱵᱟᱭᱟ, ᱟᱫᱚ ᱪᱮᱫ ᱛᱮ ᱤᱧ ᱤᱫᱤᱭᱟ ᱚᱲᱟᱜ ᱫᱚ, ᱢᱟᱥᱮ ᱞᱟᱹᱭ ᱢᱮ? ᱚᱱᱟ ᱠᱷᱟᱹᱛᱤᱨ ᱚᱫᱟ ᱚᱫᱟ ᱛᱮᱜᱮ ᱡᱷᱚᱛᱚᱧ ᱛᱚᱞ ᱪᱟᱵᱟ ᱠᱮᱜᱼᱟ᱾ ᱱᱤᱛᱚᱜ ᱡᱷᱚᱛᱚ ᱱᱚᱣᱟ ᱡᱷᱚᱛᱚᱧ ᱨᱟᱠᱟᱵ ᱛᱮ, ᱦᱮᱸ, ᱢᱤᱫ ᱧᱤᱫᱟᱹ ᱵᱷᱤᱛᱤᱨ ᱨᱮᱜᱮᱧ ᱤᱫᱤᱭᱟ᱾ ᱡᱩᱫᱤ ᱵᱟᱹᱧ ᱤᱫᱤ ᱪᱟᱵᱟ ᱫᱟᱲᱮᱭᱟᱜᱼᱟ, ᱱᱚᱰᱮ ᱜᱤᱧ ᱦᱚᱨᱦᱚᱭᱟ᱾ ᱦᱚᱨᱦᱚ ᱦᱚᱨᱦᱚ ᱛᱮ ᱡᱩᱫᱤ ᱦᱚᱧ ᱜᱤᱛᱤᱡ ᱜᱚᱫᱚᱜᱼᱟ, ᱮᱱᱛᱮ ᱨᱮᱦᱚᱸ ᱵᱟᱹᱧ ᱵᱟᱹᱜᱤᱭᱟ᱾ ᱤᱭᱟ᱾ ᱟᱪᱪᱷᱟ, ᱱᱚᱰᱮᱢ ᱜᱤᱛᱤᱡᱼᱟ᱾ ᱦᱳᱭ᱾ ᱡᱩᱫᱤ ᱵᱷᱩᱞ ᱛᱮᱦᱚᱸ ᱱᱚᱰᱮ ᱠᱚ ᱥᱮᱴᱮᱨ ᱮᱱᱟ ᱥᱮ, ᱦᱮᱸ᱾ ᱞᱮᱵᱮᱫ ᱯᱩᱴᱷᱩᱡ ᱜᱚᱫ ᱠᱟᱢᱟ ᱠᱚ᱾ ᱞᱮᱵᱮᱫ ᱯᱩᱴᱷᱩᱡ ᱤᱧᱟ? ᱟᱫᱚ? ᱢᱮᱱᱫᱚ ᱞᱟᱡ ᱠᱚ ᱚᱰᱚᱠ ᱪᱟᱵᱟᱜ ᱛᱟᱢᱟ᱾ ᱯᱩᱨᱟᱹ ᱚᱰᱚᱠ ᱪᱟᱵᱟᱜ ᱛᱟᱢᱟ, ᱵᱚᱦᱚᱜ ᱚᱱᱟ ᱢᱮᱫᱦᱟ ᱠᱚ ᱜᱮᱡᱮᱨ᱾ ᱯᱩᱨᱟᱹ ᱱᱚᱜᱼᱚ ᱱᱚᱝᱠᱟ ᱪᱟᱯᱲᱟᱜ ᱛᱟᱢᱟ, ᱚᱱᱟ ᱵᱷᱤᱛᱤᱨ ᱵᱚᱞᱚᱱ ᱛᱟᱢᱟ᱾ ᱚᱱᱠᱟ? ᱦᱮᱸ᱾ ᱮ ᱵᱟᱯ ᱨᱮ, ᱛᱚᱵᱮ ᱪᱮᱫ ᱪᱤᱠᱟᱹ ᱦᱩᱭᱩᱜ? ᱪᱚᱞᱚ, ᱚᱲᱟᱜ ᱪᱚᱞᱚ, ᱚᱲᱟᱜ ᱪᱚᱞᱚ᱾ ᱚᱲᱟᱜ ᱞᱟᱝ ᱪᱟᱞᱟᱜ᱾ ᱚᱲᱟᱜ ᱞᱟᱝ ᱪᱟᱞᱟᱜ᱾ ᱟᱫᱚ ᱵᱟᱹᱧ ᱨᱟᱠᱟᱵᱟ ᱱᱚᱣᱟ ᱠᱚ᱾ ᱵᱤᱸᱰᱟᱹ ᱠᱚ ᱟᱞᱚᱢ ᱨᱟᱠᱟᱵᱟ᱾ ᱟᱨ ᱚᱱᱟ ᱛᱤᱱᱟᱹᱜ ᱮᱢ ᱤᱭᱟᱹ ᱟᱠᱟᱫ, ᱤᱫᱤ ᱠᱟᱜ ᱱᱚᱰᱮ, ᱚᱱᱟ ᱠᱚᱧ ᱟᱹᱜᱩᱭ ᱞᱮᱜᱮ ᱦᱟᱯᱮ᱾ ᱦᱮᱸ? ᱱᱩᱭ ᱫᱚ ᱵᱟᱭ ᱜᱟᱱᱚᱜᱼᱟ᱾ ᱮ ᱵᱟᱯ ᱨᱮ, ᱪᱮᱫ ᱦᱟᱹᱛᱤ ᱥᱟᱞᱟᱜ ᱫᱚ ᱪᱮᱫ ᱤᱧ ᱫᱚ ᱵᱟᱹᱧ ᱫᱟᱲᱮᱜ ᱛᱮ ᱛᱟᱯᱟᱢ ᱨᱮᱫᱚ? ᱦᱮᱸ? ᱛᱟᱯᱟᱢ ᱨᱮᱫᱚᱧ ᱫᱟᱲᱮᱭᱟᱜᱼᱟ᱾ ᱦᱮᱸ ᱜᱚ, ᱛᱟᱯᱟᱢ ᱨᱮᱫᱚᱧ ᱫᱟᱲᱮᱭᱟᱜᱼᱟ ᱥᱮ ᱵᱟᱝ? ᱠᱚᱢ ᱵᱟᱝᱟ, ᱛᱟᱯᱟᱢ ᱨᱮᱢ ᱫᱟᱲᱮᱭᱟᱜᱼᱟ ᱵᱟᱝ? ᱦᱮᱸ? ᱠᱚᱢ ᱢᱟᱨᱟᱝ ᱦᱚᱲᱮᱢ ᱧᱮᱞᱚᱜ ᱠᱟᱱᱟ ᱛᱚ, ᱛᱟᱯᱟᱢ ᱨᱮᱢ ᱫᱟᱲᱮᱭᱟᱜᱼᱟ᱾ ᱟᱪᱪᱷᱟ, ᱦᱟᱯᱮ ᱡᱩᱫᱤ ᱠᱚ ᱦᱤᱡᱩᱜᱼᱟ, ᱦᱮᱸ, ᱤᱧ ᱢᱮᱛᱟ ᱠᱚᱣᱟ ᱡᱮ, "ᱟᱸᱡᱚᱢ ᱯᱮ, ᱠᱟᱛᱷᱟ ᱟᱸᱡᱚᱢ ᱯᱮ, ᱡᱟᱦᱟᱸ ᱜᱮ ᱤᱱᱟᱹ 10 ᱠᱤᱞᱳ ᱜᱟᱱᱤᱧ ᱮᱢᱟ ᱯᱮᱭᱟ, ᱟᱞᱚᱯᱮ ᱡᱚᱢᱟ᱾" ᱟᱪᱪᱷᱟ, ᱵᱟᱠᱚ ᱡᱚᱢᱟ ᱵᱟᱝ? ᱦᱮᱸ, ᱵᱟᱠᱚ ᱡᱚᱢᱟ᱾ ᱡᱩᱫᱤ ᱱᱚᱰᱮ ᱵᱤᱪᱟᱹᱨ ᱞᱮ ᱫᱩᱲᱩᱵᱼᱟ, ᱨᱚᱯᱚᱲᱟᱞᱮ, ᱦᱮᱸ᱾ ᱟᱸᱡᱚᱢᱟᱠᱚ ᱥᱮ ᱵᱟᱝ ᱠᱟᱛᱷᱟ? ᱩᱱᱠᱩ ᱫᱚ ᱟᱢᱟᱜ ᱠᱟᱛᱷᱟ ᱠᱚ ᱵᱩᱡᱷᱟᱹᱣ ᱫᱟᱲᱮᱭᱟᱜᱼᱟ ᱵᱟᱝ? ᱟᱠᱚ ᱠᱚ ᱢᱟᱨᱟᱝᱟ ᱥᱮ ᱟᱢᱟᱜ ᱠᱟᱛᱷᱟ ᱠᱚ ᱟᱸᱡᱚᱢᱟ, ᱦᱮᱸ? ᱵᱟᱠᱚ ᱵᱩᱡᱷᱟᱹᱣ ᱫᱟᱲᱮᱭᱟᱜᱼᱟ ᱵᱟ᱾ ᱱᱚᱣᱟ ᱚᱫᱟ ᱵᱤᱸᱰᱟᱹ ᱠᱷᱟᱹᱞᱟᱹᱜ ᱮ ᱨᱟᱠᱟᱵ ᱟᱠᱟᱫ ᱛᱤᱧ ᱛᱮ, ᱢᱟᱥᱮ, ᱢᱟᱥᱮ᱾ ᱱᱚᱣᱟ ᱛᱤᱥ ᱨᱮ ᱨᱚᱦᱚᱲᱚᱜᱼᱟ, ᱛᱤᱥ ᱛᱟᱨᱯᱚᱨᱮ ᱠᱚ ᱤᱫᱤᱭᱟ᱾ ᱟᱠᱚ ᱞᱮᱠᱟ ᱜᱤᱧ ᱨᱚᱲ ᱛᱮᱦᱚᱸ ᱵᱟᱝ ᱜᱟᱱᱚᱜᱼᱟ ᱵᱟᱥᱮ? ᱵᱟᱝ ᱜᱟᱱᱚᱜᱼᱟ, ᱪᱮᱫ ᱪᱤᱠᱟᱹ ᱦᱩᱭᱩᱜᱼᱟ? ᱪᱚᱞᱚ, ᱚᱲᱟᱜ ᱪᱚᱞᱚ, ᱚᱠᱟ ᱞᱮᱠᱟᱢ ᱵᱩᱡᱷᱟᱹᱣᱟ? ᱡᱟᱦᱟᱸ ᱠᱟᱱ ᱜᱮ, ᱡᱚᱢ ᱠᱷᱟᱱ ᱠᱚ ᱡᱚᱢᱟ, ᱟᱫᱚᱢ ᱪᱤᱠᱟᱹ ᱠᱚᱣᱟ? ᱦᱟᱹᱛᱤ ᱢᱟ ᱡᱚᱱᱛᱩ ᱠᱟᱱᱟᱭ, ᱩᱱᱤ ᱫᱚ ᱪᱮᱫ, ᱩᱱᱤ ᱫᱚ ᱵᱩᱡᱷᱟᱹᱣ ᱦᱚᱪᱚ ᱫᱟᱲᱮᱭᱟᱭᱟ? ᱟᱸᱡᱚᱢ ᱢᱮ᱾ ᱦᱮᱸ? ᱡᱚᱢ ᱠᱷᱟᱱ ᱛᱤᱱᱟᱹᱜ ᱠᱚ ᱡᱚᱢᱟ, ᱤᱱᱟᱹᱜ ᱠᱚ ᱡᱚᱢᱟ᱾ ᱦᱮᱸ᱾ ᱟᱨ ᱛᱤᱱᱟᱹᱜ ᱠᱚ ᱱᱚᱥᱴᱚᱭᱮᱫ ᱠᱷᱟᱱ ᱠᱚ ᱱᱚᱥᱴᱚᱭᱟ᱾ ᱦᱮᱸ᱾ ᱟᱫᱚ ᱛᱤᱱᱟᱹᱜ ᱥᱟᱨᱮᱡᱚᱜᱼᱟ, ᱚᱱᱟ ᱠᱚᱜᱮ ᱞᱟᱥᱴ ᱨᱮᱞᱟᱝ ᱤᱫᱤ ᱤᱱᱟᱹᱜᱮ ᱞᱟᱥᱴ ᱨᱮ ᱤᱫᱤ ᱦᱩᱭᱩᱜᱼᱟ᱾ ᱦᱳᱭ᱾ ᱦᱟᱹᱛᱤ ᱵᱚᱛᱚᱨ ᱛᱮ ᱵᱤᱸᱰᱟᱹ ᱨᱟᱠᱟᱵ ᱥᱟᱱᱟᱧ ᱠᱟᱱ ᱛᱟᱦᱮᱸᱫ, ᱟᱢᱮᱢ ᱢᱟᱱᱟ ᱠᱤᱫᱤᱧᱟ᱾ ᱪᱚᱞᱚ ᱞᱟᱝ ᱦᱟᱹᱛᱤ ᱨᱟᱠᱟᱵ᱾ ᱡᱟᱦᱟᱸ ᱠᱟᱱ ᱜᱮ᱾ ᱦᱟᱹᱛᱤ ᱵᱚᱛᱚᱨ ᱛᱮ ᱵᱤᱸᱰᱟᱹ ᱪᱮᱫ ᱮᱢ ᱨᱟᱠᱟᱵᱟ? ᱚᱱᱟ ᱦᱚᱸᱠᱚ, ᱚᱲᱟᱜ ᱨᱮᱢ ᱤᱫᱤ ᱫᱚ, ᱚᱱᱟ ᱦᱚᱸᱠᱚ ᱡᱚᱢ ᱜᱚᱫ ᱠᱟᱜᱼᱟ᱾ No, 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 no. ᱚᱠᱟᱛᱮ? ᱦᱮᱸ? ᱚᱠᱟᱛᱮ ᱟᱢ ᱱᱚᱣᱟ ᱥᱤᱸᱜᱟᱹᱲ ᱵᱮᱲᱟ ᱚᱠᱟᱛᱮᱢ ᱪᱟᱞᱟᱜ ᱠᱟᱱᱟ, ᱦᱮᱸ? ᱚᱠᱟᱛᱮ ᱵᱟ? ᱦᱳᱭ᱾ ᱵᱟᱹᱫᱽ ᱠᱷᱚᱡ ᱢᱟᱞᱟᱝ ᱦᱮᱡ ᱮᱱᱟ ᱚᱲᱟᱜ ᱛᱮ, ᱦᱮᱸ? ᱦᱮᱸ, ᱦᱮᱡ ᱮᱱᱟ ᱞᱟᱝ᱾ ᱦᱮᱸ? ᱚᱲᱟᱜ ᱛᱮᱞᱟᱝ ᱦᱮᱡ ᱮᱱᱟ, ᱟᱹᱨᱩᱵ ᱯᱷᱟᱨᱪᱟ ᱠᱟᱛᱮᱫ ᱟᱫᱚ ᱚᱱᱛᱮᱧ ᱪᱟᱞᱟᱣ ᱧᱚᱜᱚᱜ ᱠᱟᱱᱟ᱾ ᱚᱠᱟ ᱥᱮᱱ? ᱚᱠᱟ ᱥᱮᱱ? ᱵᱟᱹᱫᱽ ᱤᱧ ᱥᱮᱱᱚᱜ ᱠᱟᱱᱟ, ᱩᱭᱦᱟᱹᱨ ᱤᱧ ᱵᱟᱹᱫᱽ ᱜᱮ᱾ ᱟᱪᱪᱷᱟ, ᱵᱟᱹᱫᱽ ᱜᱮᱢ ᱩᱭᱦᱟᱹᱨᱮᱜᱼᱟ, ᱦᱳᱭ, ᱦᱮᱸ? ᱦᱳᱭ᱾ ᱚᱸᱰᱮ ᱦᱟᱹᱛᱤ ᱡᱚᱠᱷᱚᱱ ᱠᱚ ᱞᱮᱵᱮᱫ ᱯᱩᱴᱷᱩᱡ ᱢᱮᱭᱟ, ᱦᱮᱸ᱾ ᱩᱱ ᱡᱚᱠᱷᱚᱱ ᱟᱢ ᱩᱭᱦᱟᱹᱨᱟ, ᱵᱟᱹᱫᱽ ᱛᱤᱱᱟᱹᱜ ᱮᱢ ᱩᱭᱦᱟᱹᱨᱟᱜ ᱠᱟᱱ ᱛᱟᱦᱮᱸᱫ᱾ ᱵᱟᱢ ᱪᱟᱞᱟᱣ ᱦᱚᱪᱚᱧ ᱢᱮ᱾ ᱪᱤᱠᱟᱹᱢ ᱪᱟᱞᱟᱜᱼᱟ? ᱦᱮᱸ? ᱪᱮᱫᱟᱜ ᱮᱢ ᱪᱟᱞᱟᱜᱼᱟ? ᱟᱫᱚ ᱦᱩᱲᱩᱧ ᱩᱭᱦᱟᱹᱨᱟᱜ ᱠᱟᱱ ᱫᱚ᱾ ᱦᱩᱲᱩᱢ ᱩᱭᱦᱟᱹᱨᱟᱜᱼᱟ ᱥᱮ ᱟᱢᱟᱜ ᱡᱤᱵᱚᱱᱮᱢ ᱩᱭᱦᱟᱹᱨᱟᱜ ᱠᱟᱱᱟ, ᱦᱮᱸ? ᱟᱢᱟᱜ ᱡᱤᱣᱤ ᱛᱟᱢ ᱫᱚᱨᱠᱟᱨ ᱥᱮ ᱦᱩᱲᱩ ᱛᱟᱢ ᱫᱚᱨᱠᱟᱨ? ᱞᱟᱹᱭ ᱢᱮ᱾ ᱡᱤᱣᱤ, ᱡᱤᱣᱤ᱾ ᱟᱫᱚ ᱛᱚᱵᱮ ᱪᱮᱫᱟᱜ ᱮᱢ ᱪᱤᱱᱛᱟᱹᱜ ᱠᱟᱱᱟ ᱦᱩᱲᱩ ᱞᱟᱹᱜᱤᱫ ᱫᱚ? ᱦᱩᱲᱩ ᱫᱚ ᱵᱟᱧᱪᱟᱣ ᱛᱟᱦᱮᱱ ᱠᱷᱟᱱᱮᱢ ᱪᱟᱥ ᱫᱟᱲᱮᱭᱟᱜ ᱜᱮᱭᱟ᱾ ᱢᱮᱱᱠᱷᱟᱱ ᱡᱤᱣᱤ ᱡᱩᱫᱤ ᱪᱟᱞᱟᱣ ᱞᱮᱱᱠᱷᱟᱱ ᱨᱩᱣᱟᱹᱲ ᱪᱟᱞᱟᱜ ᱛᱟᱢᱟ? ᱪᱟᱥ ᱦᱚᱸ ᱵᱟᱢ ᱪᱟᱥ ᱫᱟᱲᱮᱭᱟᱜᱼᱟ᱾ ᱟᱫᱚ? ᱦᱳᱭ, ᱚᱱᱟ ᱢᱟ ᱴᱷᱤᱠ ᱠᱟᱛᱷᱟ ᱜᱮ᱾ ᱴᱷᱮᱸᱜᱟ ᱥᱟᱵ ᱠᱟᱛᱮ ᱮᱢ ᱛᱤᱸᱜᱩ ᱴᱷᱮᱸᱜᱟ ᱟᱠᱟᱱᱟ᱾ ᱥᱟᱵ ᱠᱟᱛᱮ ᱤᱧ ᱵᱟᱲᱟᱭ ᱟᱠᱟᱫᱟ ᱟᱢ᱾ ᱤᱧ ᱥᱮᱱᱚᱜᱼᱟ ᱦᱟᱸᱜ᱾ ᱟᱫᱚ? ᱦᱮᱸ, ᱞᱟᱸᱫᱟᱭ᱾ ᱧᱮᱞᱟᱢ, ᱴᱷᱮᱸᱜᱟ ᱛᱮᱞᱟᱝ ᱮᱢᱟᱢᱟ᱾ ᱪᱚᱞᱚ, ᱚᱲᱟᱜ ᱪᱚᱞᱚ᱾ ᱦᱮᱸ? ᱚᱲᱟᱜ ᱪᱚᱞᱚ᱾ ᱥᱮᱱᱚᱜ ᱟᱞᱟᱝ᱾ ᱫᱟᱠᱟ ᱠᱚ ᱵᱟᱢ ᱡᱚᱢ ᱟᱠᱟᱫ ᱢᱟ, ᱦᱮᱡ ᱮᱱᱟ, ᱟᱫᱚ ᱟᱢ ᱦᱚᱸ ᱨᱩᱣᱟᱹᱲ ᱠᱟᱱᱟ᱾ ᱠᱩᱰᱟᱹᱢ ᱥᱮᱱ ᱛᱮᱢ ᱟᱹᱪᱩᱨ ᱟᱠᱟᱱ ᱛᱮ ᱦᱟᱸᱰᱮᱢ ᱛᱤᱸᱜᱩ ᱟᱫᱚ ᱟᱠᱟᱱᱟ᱾ ᱚᱠᱟ ᱞᱮᱠᱟᱢ ᱵᱩᱡᱷᱟᱹᱣ ᱠᱮᱫᱟ? ᱪᱚᱞᱚ, ᱪᱚᱞᱚ, ᱦᱮᱸ? ᱪᱚᱞᱚ᱾ ᱥᱮᱱᱚᱜ ᱟᱞᱟᱝ᱾ ᱪᱚᱞᱚ ᱚᱲᱟᱜ᱾ ᱫᱮᱞᱟ, ᱫᱮᱞᱟ᱾ ᱥᱮᱱᱚᱜ ᱟᱞᱟᱝ᱾